ᱥᱟᱱᱟᱢ ᱠᱚᱜᱮ ᱡᱚᱦᱟᱨ᱾ ᱤᱧ ᱜᱮ ᱨᱚᱜᱷᱩᱱᱟᱛᱷ ᱥᱚᱨᱮᱱ, ᱨᱚᱜᱷᱩᱱᱟᱛᱷ ᱥᱚᱨᱮᱱ ᱤᱭᱩᱴᱩᱵ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱚᱞᱤᱝᱜᱚ ᱵᱷᱟᱨᱚᱛᱤ ᱟᱹᱫᱤᱵᱟᱹᱥᱤ ᱵᱷᱚᱞᱮᱱᱴᱟᱨᱤ ᱚᱨᱜᱟᱱᱟᱭᱡᱮᱥᱚᱱ ᱠᱨᱟᱥᱳ ᱱᱮᱥ ᱫᱚ ᱥᱤᱞᱵᱷᱟᱨ ᱡᱩᱵᱽᱞᱤ ᱯᱷᱩᱴᱵᱚᱞ ᱴᱩᱨᱱᱟᱢᱮᱱᱴ ᱟᱹᱰᱤ ᱫᱷᱩᱢᱫᱷᱟᱢ ᱛᱮ ᱟᱭᱳᱡᱚᱱ᱾ ᱫᱮᱞᱟ ᱵᱚᱱ ᱧᱮᱞᱟ ᱚᱱᱟ ᱨᱮᱱᱟᱜ ᱡᱷᱚᱞᱚᱠ᱾ ᱫᱮᱞᱟ ᱵᱚ ᱵᱟᱹᱭ ᱵᱟᱹᱭ ᱛᱮ ᱦᱟᱱᱟ ᱵᱚᱞ ᱮᱱᱮᱡ ᱜᱚᱰᱟ ᱥᱮᱫ ᱵᱚ ᱥᱮᱱᱚᱜᱼᱟ᱾ ᱦᱚᱲ ᱫᱚ ᱥᱟᱸᱜᱮ ᱜᱮᱠᱚ ᱡᱟᱣᱨᱟ ᱟᱠᱟᱱᱟ, ᱚᱱᱟ ᱠᱷᱟᱹᱛᱤᱨ ᱛᱮ ᱱᱚᱜᱼᱚᱭ ᱵᱟᱭᱤᱠ ᱠᱚᱵᱚ ᱧᱮᱞ ᱫᱟᱲᱮᱭᱟᱜ ᱠᱟᱱ ᱜᱮᱭᱟ, ᱩᱱᱟᱹᱜ ᱥᱟᱸᱜᱮ ᱵᱟᱭᱤᱠ ᱠᱚ ᱟᱹᱜᱩ ᱟᱠᱟᱫᱼᱟ᱾ ᱛᱚ ᱱᱤᱛᱚᱝ ᱦᱟᱸᱜ ᱪᱤᱯ ᱜᱮᱥᱴ ᱱᱟᱜ ᱠᱚ ᱫᱟᱨᱟᱢ ᱫᱟᱜᱮᱭᱟ᱾ ᱮᱱᱮᱡ ᱠᱟᱛᱮ ᱪᱤᱯ ᱜᱮᱥᱴ ᱠᱚ ᱟᱹᱜᱩᱭᱮᱫ ᱠᱚᱣᱟ᱾ ଟିମ୍ କ୍ୟାପ୍ଟେନ୍ ᱱᱮᱣᱛᱟ ᱯᱮᱲᱟ ᱠᱚ ᱱᱤᱛᱚᱝ ᱫᱚ ᱥᱴᱮᱡ ᱨᱮᱠᱚ ᱫᱩᱲᱩᱵ ᱟᱠᱟᱱᱟ᱾ ᱵᱨᱚᱫର 11 ର ଯିଏ ୱିନ୍ ସୁଟ୍ କରିଥିଲେ ପେନାଲ୍ଟି ସୁଟ୍ ଆଉଟ୍, ଆପଣଙ୍କ କଥା ଆସିବା ହେବେ, ତା ସହିତ ଏବେ ଦୁଇ ଟିମ୍ ଆସିବା ହେବେ। ᱱᱚᱜᱼᱚ ᱱᱚᱣᱟ ᱠᱟᱱᱟ ᱴᱨᱚᱯᱷᱤ ᱫᱚ ᱱᱟᱦᱟᱜ᱾ ରହିଛି। ଆମ ପାଖରେ ସମୟର ଆବଶ୍ୟକତା ଦରକାର ହେବ, ତେଣୁ ଦୁଇ ଟିମ୍ ଯଥା 4 ଦିନ 9-9 କରି କରି ଥିଲୁ, ଆଜି 11 ହେଇଗଲା। ᱟᱹᱰᱤ ᱥᱟᱸᱜᱮ ᱦᱚᱲ ᱜᱮᱠᱚ ᱦᱮᱡ ᱟᱠᱟᱱᱟ, ᱠᱩᱲᱤ ᱜᱮᱞᱟᱨᱤ ᱠᱟᱱᱟ ᱱᱚᱣᱟ ᱫᱚ᱾ ᱱᱤᱛᱚᱝ ᱫᱚ ᱯᱞᱮᱭᱟᱨ ᱠᱚ ᱯᱚᱲᱤᱭᱟ ᱵᱷᱤᱛᱤᱨ ᱛᱮᱠᱚ ᱵᱚᱞᱚᱱ ᱞᱟᱹᱜᱤᱫ, ᱯᱷᱟᱭᱱᱟᱞ ᱮᱱᱮᱡ ᱱᱟᱦᱟᱜ ᱦᱩᱭᱩᱜᱼᱟ᱾ ᱟᱨ ᱯᱷᱤᱯᱟ ᱨᱮᱱᱟᱜ ᱥᱟᱱᱟᱢ ᱨᱩᱞ ᱱᱚᱰᱮ ᱫᱚ ᱞᱟᱹᱜᱩᱜᱼᱟ ᱯᱷᱟᱭᱱᱟᱞ ᱮᱱᱮᱡ ᱨᱮᱫᱚ᱾ ᱚᱱᱟ ᱠᱷᱟᱹᱛᱤᱨ ᱞᱮᱰᱤᱡᱽ ᱵᱷᱚᱞᱮᱱᱴᱤᱭᱟᱨ ᱠᱚ ᱯᱷᱤᱯᱟ ᱨᱮᱱᱟᱜ ᱵᱮᱱᱟᱨ ᱥᱟᱵ ᱠᱟᱛᱮ ᱢᱟᱲᱟᱝ ᱛᱮᱠᱚ ᱥᱮᱱᱚᱜ ᱠᱟᱱᱟ᱾ ᱨᱮᱯᱷᱟᱨᱤ, ᱚᱱᱟ ᱥᱟᱞᱟᱜ ᱛᱮ ᱵᱟᱱᱟᱨ ᱴᱤᱢ ᱨᱮᱱ ᱠᱷᱮᱞᱟᱲᱤ ᱠᱚ᱾ ᱦᱟᱱᱟ ᱯᱟᱦᱴᱟ ᱨᱮᱫᱚ ᱵᱨᱚᱫᱚᱨ 11 ᱟᱨ ᱱᱚᱣᱟ ᱥᱟᱥᱟᱝ ᱡᱟᱹᱨᱥᱤ ᱛᱮᱫᱚ ᱵᱟᱹᱞᱤᱯᱩᱨᱟ FC᱾ ᱱᱤᱛᱚᱝ ᱪᱤᱯ ᱜᱮᱥᱴ ᱠᱚ ᱵᱟᱠᱷᱨᱟ ᱱᱩᱠᱩ ᱚᱯᱮᱠᱷᱟ ᱨᱮ ᱢᱮᱱᱟᱜ ᱠᱚᱣᱟ ᱟᱨ ᱯᱚᱨᱚᱥᱯᱚᱨ ᱚᱵᱷᱤᱵᱟᱫᱚᱱ ᱠᱚ ᱮᱢᱮᱜᱼᱟ᱾ ᱛᱚ ᱱᱩᱠᱩ ᱫᱚ ᱪᱤᱯ ᱜᱮᱥᱴ ᱫᱚᱭᱛᱟᱨᱤ ᱢᱟᱭᱱᱤᱥ ᱨᱤᱱ, ᱚᱱᱟ ᱥᱟᱞᱟᱜ ᱛᱮ ᱴᱟᱴᱟ ᱥᱴᱤᱞ ᱵᱟᱢᱱᱤᱯᱟᱲ ᱨᱤᱱ ᱠᱚ ᱦᱮᱡ ᱟᱠᱟᱱᱟ ᱠᱚ᱾ ᱛᱚ ᱱᱤᱛᱚᱝ ᱫᱚ ᱯᱞᱮᱭᱟᱨ ᱠᱚ ᱥᱟᱞᱟᱜ ᱯᱚᱨᱤᱪᱚᱭ ᱠᱚ ᱯᱨᱚᱫᱟᱱᱮᱜᱼᱟ, ᱚᱱᱟ ᱥᱟᱞᱟᱜ ᱛᱮ ᱵᱮᱥᱴ ᱚᱯᱷ ᱞᱚᱠ ᱠᱚ ᱢᱮᱛᱟ ᱠᱚ ᱠᱟᱱᱟ ᱯᱷᱟᱭᱱᱟᱞ ᱠᱷᱮᱲᱚ ᱨᱮ᱾ ᱛᱚ ᱱᱤᱛᱚᱝ ᱫᱚ ᱪᱤᱯ ᱜᱮᱥᱴ ᱠᱚ ᱢᱤᱫ ᱵᱟᱨ ᱯᱚᱫ ᱚᱵᱷᱤᱵᱷᱟᱥᱚᱱ ᱠᱚ ᱮᱢᱟ᱾ ବିକାଶର ଏକ ପ୍ରତୀକ। ଯେକୌଣସି ବିଶ୍ୱର ଯେକୌଣସି ଦେଶର ଆମର ଇଣ୍ଡିଆ ସ୍ଥିତି ଯଦି ନିଦର୍ଶନ ଦେଖିବେ, ତା ମଧ୍ୟରେ ଖେଳ ଏକ ପ୍ରତୀକ। ଆମର ଦେଖନ୍ତୁ, ରଷିଆ, ଚାଇନା, ୟୁଏସଏ, ଜର୍ମାନୀ, ଯୋଉ କଣ୍ଟ୍ରି ଯେତେ ମେଡାଲ ଜିତନ୍ତି, ସେମାନଙ୍କୁ ଅଗ୍ରଣୀ କଣ୍ଟ୍ରି ବୋଲି ଧରାଯାଏ। ସେଭଳି ଏବଂ ସ୍ୱାସ୍ଥ୍ୟର ପ୍ରତୀକ ଭାବରେ ଗ୍ରହଣ କରାଯାଇପାରେ। ଆମେ ଭାରତବର୍ଷ ନାହିଁ, ଭାରତବର୍ଷ ବର୍ତ୍ତମାନ ନୁହଁ, ବର୍ତ୍ତମାନ ଚାଇନା, ବର୍ତ୍ତମାନ ପପୁଲେସନ ଅଧିକା ଥିଲେ ବି ବର୍ତ୍ତମାନ ଚାଇନାର ଆଭରେଜ ଏଜ୍ ବଢ଼ିଗଲାଣି। ଆମର ବର୍ତ୍ତମାନ ୟଙ୍ଗ ପପୁଲେସନ ଅଛନ୍ତି। ତେଣୁକରି ଆମ ଦେଶର ଲିଡର जिस तरह से हम सबका स्वागत किया गया, काफी काफी अच्छा अनुभव हो रहा है आप सबके बीच आकर। मुझे एक चीज यहाँ देख के काफी खुशी हो रहा है कि अगर देखा जाए तो हम लोगों ने औरतें, फीमेल्स जितने, उनको भी यहाँ पर इंक्लूड किया। ᱱᱤᱛᱚᱝ ᱫᱚ ᱪᱤᱯ ᱜᱮᱥᱴᱟᱜ ᱠᱤᱠ ᱚᱯᱷ ᱦᱩᱭᱩᱜᱼᱟ ᱟᱨ ᱤᱱᱟᱹ ᱯᱚᱨᱮ ᱯᱷᱳᱴᱳ ᱥᱮᱥᱚᱱ ᱛᱟᱦᱮᱱᱟ, ᱜᱨᱩᱯ ᱯᱷᱳᱴᱳ᱾ ᱟᱨ ᱵᱟᱱᱟᱨ ᱴᱤᱢᱟᱜ, ᱚᱱᱟ ᱥᱟᱞᱟᱜ ᱛᱮ ᱨᱮᱯᱷᱟᱨᱤ ᱴᱤᱢ ᱟᱜ ᱜᱨᱩᱯ ᱯᱷᱳᱴᱳ ᱠᱚ ᱩᱴᱷᱟᱹᱣᱟ᱾ ᱤᱱᱟᱹ ᱛᱟᱭᱚᱢ ᱱᱤᱛᱚᱝ ᱫᱚ ᱯᱷᱟᱭᱱᱟᱞ ᱠᱷᱮᱞ ᱮᱦᱚᱵ ᱮᱱᱟ᱾ ᱤᱱᱟᱹ ᱛᱟᱭᱚᱢ ᱱᱤᱛᱚᱝ ᱫᱚ ᱯᱷᱟᱭᱱᱟᱞ ᱠᱷᱮᱞ ᱮᱦᱚᱵ ᱮᱱᱟ ᱵᱟᱱᱟᱨ ᱴᱤᱢ ᱢᱚᱫᱽᱫᱷᱮ ᱨᱮ᱾ ᱵᱟᱹᱞᱤᱯᱩᱨᱟ FC versus brother 11 FC ᱢᱚᱫᱽᱫᱷᱮ ᱨᱮ ᱠᱷᱮᱞ ᱪᱟᱹᱞᱩ ᱟᱠᱟᱱᱟ, ᱯᱷᱟᱭᱱᱟᱞ ᱠᱷᱮᱞ᱾ ᱴᱨᱚᱯᱷᱤ ᱥᱟᱞᱟᱜ ᱛᱮ 70,000 ᱯᱩᱭᱞᱩ ᱥᱤᱨᱯᱟᱹ ᱞᱮᱠᱟᱛᱮ ᱟᱨ ᱨᱟᱱᱟᱨᱥ ᱟᱯ ᱩᱯᱚ ᱵᱤᱡᱮᱛᱟ ᱫᱚᱞ ᱵᱟᱠᱷᱨᱟ ᱛᱮ 60,000 ᱥᱟᱞᱟᱜ ᱛᱮ ᱴᱨᱚᱯᱷᱤ ᱢᱮᱱᱟᱜᱼᱟ᱾ ᱛᱚ ᱥᱚᱨᱴ ᱠᱷᱮᱞ ᱵᱷᱤᱛᱨᱤ ᱨᱮ ᱵᱟᱱᱟᱨ ᱴᱤᱢ ᱵᱷᱤᱛᱨᱤ ᱨᱮ ᱚᱠᱟ ᱯᱟᱦᱴᱟ ᱦᱚᱸ ᱜᱳᱞ ᱵᱟᱭ ᱦᱩᱭ ᱫᱟᱲᱮᱭᱟᱜᱼᱟ᱾ ᱟᱨ ᱱᱤᱛᱚᱝ ᱫᱚ ᱵᱟᱹᱞᱤᱯᱩᱨᱟ FC 0 ᱟᱨ ᱵᱨᱚᱫᱚᱨ 11 FC ᱩᱱᱤ ᱦᱚᱸ 0᱾ ᱱᱤᱛᱚᱝ ᱫᱚ ᱯᱮᱱᱟᱞᱴᱤ ᱴᱟᱭ ᱵᱨᱮᱠᱚᱨ ᱛᱮ ᱵᱤᱡᱮᱛᱟ ᱠᱚ ᱵᱟᱪᱷᱟᱣ ᱠᱚᱣᱟ᱾ ᱛᱚ ᱱᱤᱛᱚᱝ ᱫᱚ ᱯᱮᱱᱟᱞᱴᱤ ᱦᱩᱭᱩᱜ ᱠᱟᱱᱟ᱾ सेव करने के लिए फिर एक सुंदर शॉट है, और शॉट किस प्रकार से लेते हैं, विसल की आवाज आई है राणा गुलामी के साथ। और अब खेलने के हमें चाहिए, भगवान है बचाने वाले यहाँ पर काम आ चुका है। लेकिन संजय, शंभू जैसे खिलाड़ी को रोक दिए हैं। इस समय कहीं ना कहीं अगर देखा जाए, जो मयूर से छाया हुआ है उनका कितना, वो खेलने में कहीं ना कहीं थोड़ा सा मुस्कान लाने के लिए मास्टर को मार लेना पड़ेगा। देखते हैं क्या होगा। और इस समय और यहाँ पर चक्कर खा गए। और यहाँ पर पैसा बढ़िया की निशाने जाते हैं और देखते हैं यहाँ पर किस तरह से होगा। और फिर से बहुत चर्चा था उस समय पर विशेष पर चंदन नायक सर्विस से सभी लोग चंदन क्या करते हैं। देखने के बाद में समय कितने पानी में चल रही है, पता चल जाएगा इस समय। चंदन नायक साधु। ᱛᱚ ᱱᱚᱣᱟ ᱜᱳᱞ ᱥᱟᱞᱟᱜ ᱛᱮᱜᱮ ᱵᱨᱚᱫᱚᱨ 11 FC KBA Rasol silver jubilee football tournament 2024 ᱨᱤᱱᱤᱡ ᱪᱟᱢᱯᱤᱭᱟᱱ ᱟᱠᱟᱱᱟᱭ᱾ ᱱᱤᱛᱚᱝ ᱫᱚ ᱯᱨᱟᱭᱤᱡᱽ ᱰᱤᱥᱴᱨᱤᱵᱤᱭᱩᱥᱚᱱ ᱥᱮᱨᱮᱢᱚᱱᱤ ᱦᱩᱭᱩᱜᱼᱟ᱾ ᱵᱷᱤᱰᱤᱭᱳ ᱪᱮᱫ ᱞᱮᱠᱟ ᱵᱚ ᱵᱩᱡᱷᱟᱹᱣ ᱠᱮᱜᱼᱟ, ᱠᱚᱢᱮᱱᱴ ᱠᱟᱛᱮ ᱵᱚ ᱞᱟᱹᱭᱟ, ᱵᱷᱤᱰᱤᱭᱳ ᱵᱚ ᱞᱟᱭᱤᱠᱟ, ᱥᱮᱭᱟᱨᱟ᱾ ᱱᱟᱣᱟ ᱜᱮ ᱡᱟᱦᱟᱸᱭ ᱜᱮ ᱱᱚᱣᱟ ᱪᱮᱱᱮᱞ ᱛᱮᱵᱚ ᱦᱮᱡ ᱟᱠᱟᱱᱟ, ᱩᱱᱠᱩ ᱫᱚ ᱪᱮᱱᱮᱞ ᱵᱚ ᱥᱟᱵᱥᱠᱨᱟᱭᱤᱵᱟ ᱟᱨ ᱥᱩᱨ ᱨᱮ ᱢᱮᱱᱟᱜ ᱵᱮᱞ ᱟᱭᱠᱚᱱ ᱦᱚᱸᱵᱚ ᱚᱛᱟᱭᱟ᱾ ᱤᱱᱟᱹ ᱫᱚ ᱡᱟᱦᱟᱸ ᱛᱤᱱ ᱨᱮ ᱤᱧ ᱱᱟᱣᱟ ᱵᱷᱤᱰᱤᱭᱳᱧ ᱟᱯᱞᱳᱰᱟ, ᱚᱱᱟ ᱨᱮᱱᱟᱜ ᱱᱳᱴᱤᱯᱷᱤᱠᱮᱥᱚᱱ ᱡᱚᱛᱚ ᱠᱷᱚᱱ ᱢᱟᱲᱟᱝ ᱨᱮ ᱟᱯᱮ ᱴᱷᱮᱱ ᱛᱟᱵᱚ ᱥᱮᱴᱮᱨᱚᱜᱼᱟ ᱟᱨ ᱡᱚᱛᱚ ᱠᱷᱚᱱ ᱢᱟᱲᱟᱝ ᱨᱮ ᱤᱧᱟᱹᱜ ᱵᱷᱤᱰᱤᱭᱳ ᱧᱮᱞ ᱨᱮᱱᱟᱜ ᱛᱟᱠ ᱵᱚ ᱧᱟᱢᱟ᱾ ᱵᱷᱤᱰᱤᱭᱳ ᱵᱚ ᱧᱮᱞ ᱯᱩᱨᱟᱹᱣ ᱟᱠᱟᱫ ᱠᱷᱟᱹᱛᱤᱨ ᱟᱹᱰᱤ ᱟᱹᱰᱤ ᱥᱟᱨᱦᱟᱣ᱾ ᱧᱟᱯᱟᱢ ᱟᱵᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱢᱟ ᱛᱚᱵᱮ ᱢᱩᱪᱟᱹᱫ ᱨᱮᱫᱚ ᱥᱟᱱᱟᱢ ᱠᱚᱜᱮ ᱡᱚᱦᱟᱨ᱾